ᱥᱮᱴᱮᱨ ᱞᱮᱱ ᱜᱮᱭᱟ ᱛᱟᱦᱮᱱ, ᱩᱱ ᱡᱚᱦᱚᱜ ᱦᱚᱸ ᱢᱟᱱᱮ ᱩᱱᱟᱹᱜ ᱩᱯᱨᱩᱢ ᱵᱟᱭ ᱦᱩᱭ ᱞᱮᱱᱟ ᱛᱟᱦᱮᱱ ᱵᱟᱪᱮ᱾ ᱦᱳᱭ᱾ ᱟᱫᱚ ᱛᱮᱦᱮᱧ ᱡᱮᱛᱮ ᱵᱮᱲᱮᱧ ᱦᱚᱦᱚ ᱟᱫᱮᱭᱟ, ᱢᱟᱱᱮ ᱟᱡ ᱦᱚᱸᱭ ᱫᱚᱨ ᱪᱤᱱᱦᱟᱹᱣ ᱠᱤᱫᱤᱧᱟ, ᱯᱟᱞᱮ ᱚᱠᱚᱭ ᱠᱟᱱᱟᱭ, ᱵᱟᱭ ᱛᱤᱸᱜᱩ ᱜᱚᱫᱮᱭᱟ ᱞᱚᱜᱚᱱ᱾ ᱟᱫᱚ ᱚᱲᱟᱜ ᱥᱮᱫ ᱜᱮ ᱦᱚᱨᱚᱵᱚᱨᱚ ᱪᱟᱞᱟᱣ ᱦᱩᱭᱩᱜ ᱠᱟᱱᱟ ᱥᱮ, ᱦᱳᱭ, ᱛᱟᱭᱚᱢ ᱟᱫᱚᱧ ᱴᱷᱤᱠᱟᱹ ᱠᱮᱫ ᱜᱮᱭᱟ᱾ ᱫᱟᱹᱲᱤᱭᱟᱹ ᱨᱮ ᱴᱷᱤᱠᱟᱹ᱾ ᱟᱪᱪᱷᱟ, ᱟᱪᱪᱷᱟ, ᱫᱟᱹᱲᱤᱭᱟᱹ ᱨᱮ ᱛᱚᱵᱮ ᱴᱷᱤᱠᱟᱹ ᱠᱤᱫᱤᱧᱟ᱾ ᱦᱮᱞᱳ, ᱦᱟᱭ ᱜᱟᱛᱮ ᱠᱚ, ᱜᱩᱰ ᱢᱚᱨᱱᱤᱝ, ᱥᱟᱹᱜᱩᱱ ᱥᱮᱛᱟᱜ, ᱞᱟᱥᱟᱬᱦᱮᱫ ᱜᱚᱰ ᱡᱚᱦᱟᱨ, ᱤᱧ ᱜᱮ ᱛᱟᱢ ᱨᱟᱡᱟ ᱦᱮᱢᱵᱨᱚᱢ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱢᱚᱴᱟᱢᱩᱴᱤ ᱱᱟᱯᱟᱭ ᱜᱮ ᱱᱟᱜ ᱦᱮᱱᱟᱹᱧᱟ, ᱦᱮᱸ ᱪᱮ? ᱟᱨ ᱱᱚᱰᱮ ᱵᱟᱹᱵᱩ ᱥᱟᱶ ᱦᱮᱱᱟᱜ ᱞᱤᱧᱟ, ᱱᱚᱛᱮ ᱨᱮ ᱵᱟᱹᱵᱩ ᱢᱮᱱᱟᱭᱟ, ᱥᱠᱩᱞ ᱠᱚ ᱪᱷᱩᱴᱤ ᱟᱠᱟᱱᱟ, ᱟᱫᱚ ᱱᱩᱭ ᱫᱚ ᱟᱨᱟᱢ ᱜᱤᱧ ᱦᱮᱡ ᱥᱮᱴᱮᱨ ᱟᱠᱟᱱᱟ᱾ ᱟᱨ ᱚᱱᱟ ᱥᱟᱶ ᱥᱟᱶᱛᱮ ᱱᱟᱦᱟᱜ ᱱᱤᱛᱚᱜ ᱚᱲᱟᱜ ᱥᱮᱫ ᱵᱚᱱ ᱨᱩᱣᱟᱹᱲᱟ᱾ ᱟᱨ ᱛᱮᱦᱮᱧ ᱢᱟ ᱱᱟᱦᱟᱜ ᱟᱞᱮ ᱟᱹᱛᱩ ᱨᱮ ᱱᱟᱭᱠᱮ ᱥᱟᱵ ᱵᱚᱸᱜᱟ ᱵᱩᱨᱩ ᱪᱟᱹᱞᱩ ᱟᱠᱟᱱᱟ, ᱟᱫᱚ ᱚᱸᱰᱮ ᱱᱟᱦᱟᱜ ᱵᱚ ᱥᱮᱴᱮᱨᱚᱜᱼᱟ᱾ ᱟᱨ ᱚᱱᱟ ᱥᱟᱶ ᱥᱟᱶᱛᱮ ᱫᱚᱦᱲᱟ ᱱᱟᱦᱟᱜ ᱥᱴᱩᱰᱤᱭᱳ ᱦᱮᱡ ᱨᱩᱣᱟᱹᱲ ᱦᱩᱭᱩᱜᱼᱟ᱾ ᱟᱫᱚ ᱱᱚᱰᱮ ᱵᱟᱹᱵᱩ ᱢᱮᱱᱟᱭᱟ ᱱᱚᱰᱮ᱾ ᱵᱟᱯᱟ, ᱦᱟᱭ ᱧᱚᱜ ᱢᱮᱥᱮ ᱵᱟ, ᱦᱟᱭ ᱧᱚᱜ ᱢᱮᱥᱮ ᱵᱟ᱾ ᱦᱮᱸ ᱵᱟᱯᱟ, ᱪᱮᱫ ᱮᱢ ᱡᱚᱢ ᱟᱠᱟᱫ ᱵᱟ ᱱᱟᱥᱛᱟ ᱛᱮ? ᱪᱮᱫ ᱮᱢ ᱡᱚᱢ ᱟᱠᱟᱫ ᱞᱟᱹᱭ ᱧᱚᱜ ᱢᱮᱥᱮ? ᱪᱮᱫ ᱮᱢ ᱡᱚᱢ ᱟᱠᱟᱫ ᱵᱟ? ᱥᱚᱠᱛᱚ ᱵᱟ, ᱱᱟᱰᱮ ᱵᱟᱠᱚ ᱟᱸᱡᱚᱢᱟ, ᱪᱟᱹᱵᱤ ᱵᱟᱠᱚ ᱮᱨᱟ᱾ ᱨᱩᱴᱤᱢ ᱡᱚᱢ ᱟᱠᱟᱫᱼᱟ? ᱪᱮᱫ ᱮᱢ ᱡᱚᱢ ᱟᱠᱟᱫ ᱵᱟ? ᱨᱩᱴᱤ᱾ ᱨᱩᱴᱤ ᱡᱚᱢ ᱟᱠᱟᱫ ᱛᱟᱵᱚ᱾ ᱟᱨ ᱵᱷᱚᱡᱟ ᱪᱮᱫ? ᱵᱷᱚᱡᱟ᱾ ᱦᱳᱭ? ᱵᱷᱚᱡᱟ ᱫᱚ ᱵᱟᱝ᱾ ᱨᱩᱴᱤ ᱟᱨ ᱪᱮᱫ ᱮᱢᱟᱱ ᱢᱮ ᱛᱟᱦᱮᱱᱟ ᱢᱟ? ᱤᱱᱟᱹ ᱜᱮ᱾ ᱩᱛᱩ ᱫᱚ? ᱥᱚᱥ᱾ ᱥᱚᱥ, ᱟᱪᱪᱷᱟ, ᱟᱪᱪᱷᱟ᱾ ᱴᱷᱤᱠ ᱜᱮᱭᱟ, ᱪᱟᱹᱵᱤ ᱵᱟᱠᱚ ᱜᱮᱨᱟ᱾ ᱛᱚ ᱴᱷᱤᱠ ᱜᱮᱭᱟ, ᱱᱤᱛᱚᱜ ᱚᱲᱟᱜ ᱞᱤᱧ ᱥᱮᱱᱚᱜ ᱠᱟᱱᱟ ᱟᱨ ᱛᱮᱦᱮᱧ ᱦᱩᱲᱩ ᱛᱚᱲᱟ ᱦᱚᱸ ᱢᱮᱱᱟᱜᱼᱟ ᱚᱲᱟᱜ ᱨᱮ, ᱟᱫᱚ ᱪᱮᱫ ᱠᱚ ᱱᱟᱦᱟᱜ ᱠᱟᱹᱢᱤ ᱟᱨᱦᱚᱸ ᱵᱟᱹᱠᱤ ᱟᱠᱟᱱᱟ᱾ ᱛᱚ ᱧᱟᱯᱟᱢ ᱠᱟᱱᱟ ᱵᱚ᱾ ᱟᱨ ᱚᱱᱠᱟ ᱜᱮ ᱱᱚᱰᱮ ᱵᱤᱴᱤ ᱛᱟᱹᱠᱤᱱ ᱥᱟᱶ ᱱᱟᱦᱟᱜ ᱧᱟᱯᱟᱢ ᱦᱩᱭ ᱞᱮᱱᱟ ᱪᱮᱛᱟᱱ ᱢᱟᱨᱠᱮᱴ ᱨᱮ᱾ ᱛᱚ ᱦᱤᱡᱩᱜ ᱠᱟᱱᱟ ᱠᱤᱱ ᱱᱟᱦᱟᱜ, ᱩᱱᱠᱤᱱ ᱥᱟᱶ ᱱᱟᱥᱮᱱᱟᱜ ᱵᱚ ᱨᱚᱯᱚᱲ ᱧᱚᱜᱚᱜᱼᱟ᱾ ᱚᱠᱚᱭ ᱛᱟᱹᱠᱤᱱ ᱠᱤᱱ ᱦᱤᱡᱩᱜ ᱠᱟᱱᱟ, ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱟᱨ ᱡᱟᱦᱟᱸᱭ ᱠᱚ ᱱᱟᱦᱟᱜ ᱵᱚ ᱴᱷᱤᱠᱟᱹ ᱟᱠᱟᱫ ᱠᱷᱟᱱ ᱠᱚᱢᱮᱱᱴᱥ ᱢᱟᱫᱽᱫᱷᱚᱢ ᱛᱮᱯᱮ ᱞᱟᱹᱭᱟ, ᱟᱨ ᱡᱟᱦᱟᱸᱭ ᱠᱚ ᱡᱩᱫᱤ ᱵᱟᱵᱚ ᱴᱷᱤᱠᱟᱹ ᱟᱠᱟᱫ ᱠᱤᱱᱟ, ᱮᱸᱰᱮᱠᱷᱟᱱ ᱫᱚ ᱮᱱᱛᱮ ᱨᱮᱦᱚᱸ ᱜᱮ ᱱᱟᱦᱟᱜ ᱠᱚᱢᱮᱱᱴᱥ ᱢᱟᱫᱽᱫᱷᱚᱢ ᱛᱮᱯᱮ ᱞᱟᱹᱭᱟ, ᱦᱮᱸ ᱪᱮ? ᱛᱚ ᱴᱷᱤᱠ ᱜᱮᱭᱟ ᱱᱟᱦᱟᱜ, ᱟᱹᱰᱤ ᱩᱥᱟᱹᱨᱟ ᱱᱟᱦᱟᱜ ᱠᱤᱱ ᱥᱚᱦᱚᱨ ᱥᱮᱴᱮᱨᱚᱜ ᱠᱟᱱᱟ᱾ ᱛᱚ ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱛᱚ ᱚᱠᱚᱭ ᱛᱟᱹᱠᱤᱱ ᱠᱤᱱ ᱦᱤᱡᱩᱜ ᱠᱟᱱᱟ, ᱛᱚ ᱪᱚᱞᱚ ᱟᱹᱠᱤᱱᱟᱜ ᱛᱟᱺᱜᱤ ᱛᱟᱲᱟᱜ ᱨᱮᱵᱚ ᱛᱟᱦᱮᱸ ᱠᱚᱜ ᱠᱟᱱᱟ ᱦᱟᱸᱜ᱾ ᱦᱚᱸ ᱜᱟᱛᱮ ᱠᱚ, ᱟᱨ ᱯᱷᱟᱭᱱᱟᱞᱤ ᱱᱟᱦᱟᱜ ᱱᱚᱰᱮ ᱧᱟᱯᱟᱢ ᱦᱩᱭ ᱟᱠᱟᱱᱟ᱾ ᱟᱨ ᱱᱤᱭᱟᱹ ᱢᱟᱹᱭ ᱥᱟᱶ ᱱᱟᱦᱟᱜ, ᱢᱮᱱᱫᱚ ᱱᱚᱣᱟ ᱳᱰᱤᱥᱟ ᱫᱤᱥᱚᱢ ᱡᱟᱦᱟᱸ ᱪᱮ ᱡᱷᱚᱨᱟᱰᱤ ᱨᱮ, ᱟᱨ ᱚᱠᱟ ᱥᱮᱫ ᱪᱚ ᱱᱟᱦᱟᱜ ᱟᱹᱰᱤ ᱦᱚᱨᱚᱵᱚᱨᱚ ᱨᱮᱠᱤᱱ ᱛᱟᱦᱮᱸ ᱛᱟᱦᱮᱱ, ᱟᱹᱰᱤ ᱦᱚᱨᱚᱵᱚᱨᱚ ᱠᱤᱱ ᱞᱟᱜᱟ ᱟᱠᱟᱫ ᱛᱟᱵᱚ ᱥᱠᱩᱴᱤ, ᱦᱮᱸ ᱪᱮ? ᱟᱫᱚ ᱵᱟᱹᱵᱩ ᱛᱟᱠᱚ ᱠᱚ ᱪᱷᱩᱴᱤᱭᱮᱱᱟ, ᱚᱱᱟ ᱚᱠᱛᱚ ᱨᱮᱜᱮ ᱱᱟᱦᱟᱜ ᱤᱧ ᱚᱱᱟ ᱪᱷᱚᱠᱚ ᱥᱮᱫ ᱨᱤᱧ ᱛᱟᱦᱮᱸ ᱛᱟᱦᱮᱱ᱾ ᱟᱫᱚ ᱚᱱᱛᱮ ᱱᱟᱦᱟᱜ ᱧᱟᱯᱟᱢ ᱦᱩᱭᱱᱟ, ᱦᱚᱦᱚᱣᱟᱫᱮᱭᱟᱹᱧ᱾ ᱟᱫᱚ ᱛᱤᱸᱜᱩᱭᱮᱱᱟ ᱠᱤᱱ, ᱟᱫᱚ ᱨᱚᱯᱚᱲ ᱵᱟᱲᱟ ᱦᱩᱭᱱᱟ᱾ ᱟᱫᱚ ᱱᱟᱥᱮᱱᱟᱜ ᱛᱮᱦᱮᱧ ᱫᱚ ᱤᱧᱟᱹᱜ ᱵᱞᱚᱜ ᱨᱤᱧ ᱟᱹᱜᱩ ᱧᱚᱜ ᱠᱟᱱᱟ ᱛᱟᱵᱚ, ᱥᱟᱢᱱᱟ ᱨᱮ ᱛᱤᱸᱜᱩ ᱟᱠᱟᱱᱟᱭ᱾ ᱢᱟᱹᱭ, ᱡᱚᱦᱟᱨ ᱜᱮ᱾ ᱥᱟᱱᱟᱢ ᱠᱚ ᱡᱚᱦᱟᱨ᱾ ᱟᱨ ᱪᱮᱫ ᱞᱮᱠᱟ ᱢᱮᱱᱟᱜ ᱢᱮᱭᱟ ᱛᱟᱦᱚᱞᱮ? ᱵᱷᱟᱹᱜᱤ ᱜᱮ, ᱱᱟᱯᱟᱭ ᱜᱮ᱾ ᱱᱟᱯᱟᱭ ᱜᱮ, ᱦᱮᱸ? ᱟᱨ ᱛᱮᱦᱮᱧ ᱫᱚ ᱱᱟᱦᱟᱜ ᱱᱚᱣᱟ ᱡᱟᱦᱟᱸ ᱪᱮ ᱥᱴᱩᱰᱤᱭᱳ ᱱᱟᱦᱟᱜ ᱵᱚᱫᱚᱞ ᱟᱠᱟᱱᱟ, ᱢᱮᱱᱫᱚ ᱡᱟᱦᱟᱸ ᱨᱮ ᱛᱟᱦᱮᱸᱭᱟ ᱚᱸᱰᱮ ᱠᱷᱚᱱ ᱫᱚ ᱱᱟᱦᱟᱜ ᱵᱚᱫᱚᱞ ᱟᱠᱟᱱᱟ᱾ ᱟᱫᱚ ᱚᱱᱟ ᱡᱟᱭᱜᱟ ᱨᱮ ᱱᱟᱦᱟᱜ ᱤᱧ ᱫᱮᱠᱷᱟᱣ ᱧᱚᱜ ᱠᱟᱱᱟ ᱡᱮ ᱡᱟᱦᱟᱸ ᱛᱤᱥᱮᱢ ᱦᱤᱡᱩᱜᱼᱟ ᱮᱠᱞᱟ ᱜᱮ, ᱟᱫᱚ ᱟᱢ ᱱᱚᱣᱟ ᱡᱟᱭᱜᱟ ᱩᱛᱟᱹᱨ ᱥᱮᱴᱮᱨᱚᱜ ᱢᱮ ᱱᱟᱦᱟᱜ᱾ ᱱᱚᱰᱮ ᱛᱟᱵᱚ ᱥᱴᱩᱰᱤᱭᱳ ᱫᱚ ᱱᱟᱦᱟᱜ, ᱦᱮᱸ ᱪᱮ? ᱟᱨ ᱚᱠᱟ ᱥᱮᱫ ᱵᱤᱱ ᱪᱟᱞᱟᱣᱟ ᱢᱟᱥᱮ ᱞᱟᱹᱭ ᱧᱚᱜ ᱵᱤᱱ ᱠᱟᱹᱡ ᱠᱷᱟᱴᱚ ᱢᱟᱪᱷᱟ ᱛᱮ᱾ ᱪᱟᱞᱟᱣᱟ ᱡᱚᱴᱟᱯᱩᱨᱤ, ᱟᱡ ᱛᱮᱧᱟᱝ ᱚᱲᱟᱜ ᱦᱟᱨᱱᱟ᱾ ᱟᱪᱪᱷᱟ, ᱟᱪᱪᱷᱟ᱾ ᱚᱱᱟ ᱦᱟᱨᱱᱟ ᱢᱚᱱᱫᱤᱨ ᱠᱷᱚᱱ ᱢᱟᱲᱟᱝ ᱧᱚᱜ, ᱚᱱᱟ 15 ᱠᱤᱞᱳᱢᱤᱴᱟᱨ᱾ ᱟᱪᱪᱷᱟ, ᱟᱪᱪᱷᱟ, ᱟᱫᱚ ᱦᱚᱞᱟ ᱞᱤᱧ ᱪᱟᱞᱟᱣᱟ, ᱟᱫᱚ ᱛᱮᱦᱮᱧ ᱞᱤᱧ ᱨᱩᱣᱟᱹᱲ ᱠᱟᱱᱟ᱾ ᱟᱪᱪᱷᱟ᱾ ᱟᱫᱚ ᱨᱩᱣᱟᱹᱲ ᱠᱟᱱ ᱚᱠᱛᱚ ᱨᱮᱜᱮ ᱱᱚᱰᱮ ᱱᱟᱦᱟᱜ ᱵᱚᱱ ᱧᱟᱯᱟᱢ ᱮᱱᱟ ᱪᱷᱚᱠ ᱨᱮ᱾ ᱦᱳᱭ, ᱦᱳᱭ, ᱦᱳᱭ᱾ ᱚᱸᱰᱮ ᱫᱚ ᱱᱟᱦᱟᱜ ᱪᱮᱫ ᱞᱮᱠᱟ ᱯᱮᱲᱟ ᱚᱲᱟᱜ ᱫᱚ ᱛᱟᱵᱤᱱ? ᱡᱚᱴᱟᱯᱩᱨᱤ ᱟᱡ ᱛᱮᱧᱟᱝ ᱚᱲᱟᱜ᱾ ᱟᱪᱪᱷᱟ, ᱟᱪᱪᱷᱟ᱾ ᱡᱟᱦᱳ ᱱᱟᱦᱟᱜ ᱦᱚᱞᱟ ᱨᱮᱠᱤᱱ ᱪᱟᱞᱟᱣ ᱯᱮᱲᱟᱜ ᱞᱮᱠᱟ ᱜᱮ ᱱᱟᱦᱟᱜ᱾ ᱟᱨ ᱪᱮᱫ ᱠᱚ ᱩᱛᱩ ᱟᱫ ᱵᱤᱱᱟ? ᱡᱤᱞ ᱜᱮ᱾ ᱡᱤᱞ ᱜᱮ ᱛᱟᱵᱚ᱾ ᱥᱤᱢ ᱠᱚ ᱜᱚᱡ ᱟᱫ ᱠᱤᱱᱟ᱾ ᱟᱨ ᱡᱟᱦᱳ ᱟᱹᱰᱤ ᱟᱭᱢᱟ ᱥᱟᱨᱦᱟᱣ᱾ ᱟᱨ ᱟᱹᱰᱤ ᱫᱤᱱ ᱯᱚᱨᱮ ᱱᱟᱦᱟᱜ ᱧᱮᱯᱮᱞ ᱦᱩᱭᱩᱜ ᱠᱟᱱᱟ, ᱟᱨ ᱚᱱᱠᱟ ᱧᱮᱯᱮᱞ ᱢᱟ ᱦᱩᱭᱩᱜ ᱠᱟᱱ ᱜᱮᱭᱟ ᱵᱷᱤᱰᱤᱭᱳ ᱠᱚᱨᱮ, ᱟᱫᱚ ᱨᱚᱯᱚᱲ ᱢᱟ ᱱᱟᱦᱟᱜ ᱚᱱᱠᱟ ᱵᱟᱭ ᱦᱩᱭ ᱠᱟᱱᱟ᱾ ᱟᱨ ᱠᱟᱹᱢᱤ ᱵᱟᱨᱮ ᱛᱮᱦᱚᱸ ᱞᱤᱧ ᱨᱚᱯᱚᱲ ᱵᱟᱲᱟ ᱧᱚᱜ ᱮᱱᱟ ᱠᱟᱹᱡ ᱱᱟᱥᱮᱱᱟᱜ ᱠᱷᱟᱴᱚ ᱢᱟᱪᱷᱟᱛᱮ᱾ ᱟᱫᱚ ᱱᱤᱭᱟᱹ ᱵᱟᱨᱥᱤᱧ ᱪᱮᱫ ᱞᱮᱠᱟ ᱪᱟᱹᱞᱩ ᱟᱠᱟᱱᱟ ᱠᱟᱹᱢᱤ ᱠᱚ, ᱠᱟᱹᱡ ᱠᱷᱟᱴᱚ ᱢᱟᱪᱷᱟᱛᱮᱢ ᱞᱟᱹᱭ ᱧᱚᱜ ᱱᱤᱛᱚᱜ ᱢᱟ ᱱᱟᱦᱟᱜ ᱛᱟᱵᱚᱱ ᱯᱨᱳᱜᱨᱟᱢ ᱠᱚᱢᱟ ᱵᱚᱱᱫᱚ ᱜᱮᱭᱟ, ᱚᱯᱷ ᱥᱤᱡᱮᱱ ᱠᱟᱱᱟ᱾ ᱟᱫᱚ ᱟᱪᱪᱷᱟ᱾ ᱥᱚᱨᱴ ᱯᱤᱠᱪᱟᱨ ᱠᱚᱜᱮ ᱱᱟᱦᱟᱜ ᱠᱚᱨᱟᱣ ᱦᱩᱭᱩᱜᱼᱟ ᱢᱮᱱᱛᱮ ᱟᱥᱟ᱾ ᱦᱳᱭ, ᱦᱳᱭ, ᱦᱳᱭ᱾ ᱠᱚᱜᱮ ᱱᱟᱦᱟᱜ ᱵᱚᱱ ᱱᱤᱛᱚᱜ ᱫᱚᱵᱚᱱ ᱛᱮᱭᱟᱨᱤ ᱧᱚᱜᱟ᱾ ᱦᱳᱭ, ᱦᱳᱭ, ᱦᱳᱭ᱾ ᱟᱨ ᱫᱩᱨᱜᱟᱹ ᱯᱩᱡᱟᱹ ᱯᱚᱨᱮ ᱜᱮ ᱱᱟᱦᱟᱜ ᱯᱨᱳᱜᱨᱟᱢ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱦᱟᱱᱛᱮ ᱫᱚ ᱱᱟᱦᱟᱜ ᱯᱩᱨᱟᱹ ᱨᱮᱭᱟᱲ ᱦᱚᱸ ᱵᱩᱡᱷᱟᱹᱜᱼᱟ, ᱮᱱᱛᱮ ᱨᱮᱦᱚᱸ ᱜᱮ ᱱᱟᱦᱟᱜ ᱢᱟᱱᱮ ᱯᱨᱳᱜᱨᱟᱢ ᱫᱚ ᱪᱟᱹᱞᱩ ᱠᱚᱜ ᱜᱮᱭᱟ ᱯᱟᱪᱮ ᱠᱚᱱᱴᱤᱱᱤᱭᱩ᱾ ᱦᱳᱭ, ᱦᱳᱭ᱾ ᱟᱨ ᱡᱟᱦᱳ, ᱟᱥᱟ ᱢᱟ ᱟᱹᱰᱤ ᱥᱟᱺᱜᱤᱧ ᱫᱤᱥᱚᱢ ᱠᱷᱚᱱ ᱥᱚᱦᱚᱨ ᱥᱮᱴᱮᱨ ᱠᱟᱛᱮ ᱱᱟᱦᱟᱜ ᱧᱟᱯᱟᱢ ᱦᱩᱭ ᱠᱟᱱᱟ, ᱟᱹᱰᱤ ᱠᱩᱥᱤ ᱨᱟᱹᱥᱠᱟᱹ ᱟᱹᱭᱠᱟᱹᱣ ᱮᱱᱟ ᱡᱟᱦᱳ, ᱟᱹᱰᱤ ᱫᱤᱱ ᱯᱚᱨᱮ᱾ ᱟᱨ ᱢᱟᱲᱟᱝ ᱦᱮᱡ ᱥᱮᱴᱮᱨ ᱞᱮᱱ ᱜᱮᱭᱟ ᱛᱟᱦᱮᱱ, ᱩᱱ ᱡᱚᱦᱚᱜ ᱦᱚᱸ ᱢᱟᱱᱮ ᱩᱱᱟᱹᱜ ᱩᱯᱨᱩᱢ ᱵᱟᱭ ᱦᱩᱭ ᱞᱮᱱᱟ ᱛᱟᱦᱮᱱ ᱯᱟᱪᱮ᱾ ᱦᱳᱭ᱾ ᱟᱫᱚ ᱛᱮᱦᱮᱧ ᱡᱮᱛᱮ ᱵᱮᱲᱮᱧ ᱦᱚᱦᱚᱣᱟᱫᱮᱭᱟ, ᱢᱟᱱᱮ ᱟᱡ ᱦᱚᱸᱭ ᱫᱚᱨ ᱪᱤᱱᱦᱟᱹᱣ ᱠᱤᱫᱤᱧᱟ, ᱯᱟᱞᱮ ᱚᱠᱚᱭ ᱠᱟᱱᱟᱭ, ᱵᱟᱭ ᱛᱤᱸᱜᱩ ᱜᱚᱫᱮᱜᱼᱟ ᱞᱚᱜᱚᱱ᱾ ᱟᱫᱚ ᱚᱲᱟᱜ ᱥᱮᱫ ᱜᱮ ᱦᱚᱨᱚᱵᱚᱨᱚ ᱪᱟᱞᱟᱣ ᱦᱩᱭᱩᱜ ᱠᱟᱱᱟ ᱥᱮ, ᱦᱳᱭ, ᱛᱟᱭᱚᱢ ᱟᱫᱚᱧ ᱴᱷᱤᱠᱟᱹ ᱠᱮᱫ ᱢᱮᱭᱟ᱾ ᱚᱱᱟ ᱫᱟᱹᱲᱤᱭᱟᱹ ᱨᱤᱧ ᱴᱷᱤᱠᱟᱹ ᱠᱮᱫ ᱢᱮᱭᱟ᱾ ᱟᱪᱪᱷᱟ, ᱟᱪᱪᱷᱟ, ᱫᱟᱹᱲᱤᱭᱟᱹ ᱨᱮ ᱛᱟᱵᱚ ᱴᱷᱤᱠᱟᱹ ᱠᱤᱫᱤᱧᱟ᱾ ᱟᱹᱰᱤ ᱡᱚᱵᱚᱨᱡᱚᱥᱛ ᱡᱟᱦᱳ᱾ ᱱᱚᱣᱟ ᱦᱚᱸ ᱢᱤᱫᱴᱟᱝ ᱪᱤᱱᱦᱟᱹ ᱠᱟᱱ ᱜᱮᱭᱟ, ᱦᱮᱸ ᱪᱮ? ᱦᱳᱭ᱾ ᱡᱟᱦᱟᱸᱭ ᱠᱚ ᱡᱟᱦᱟᱸ ᱠᱚᱨᱮ ᱡᱩᱫᱤ ᱱᱚᱝᱠᱟ ᱱᱟᱦᱟᱜ ᱢᱟᱱᱮ ᱯᱟᱹᱪᱷᱞᱟᱹ ᱠᱚᱨᱮ ᱠᱷᱚᱱ ᱫᱚ ᱴᱷᱤᱠᱟᱹ ᱵᱟᱭ ᱴᱷᱤᱠᱟᱹ, ᱥᱟᱢᱟᱝ ᱠᱚᱨᱮ ᱠᱷᱚᱱ ᱫᱚ ᱴᱷᱤᱠᱟᱹ ᱜᱮᱭᱟ, ᱦᱮᱸ ᱪᱮ? ᱡᱩᱫᱤ ᱯᱮ ᱫᱷᱚᱨᱟᱧ ᱠᱷᱟᱱ ᱫᱚ ᱦᱚᱦᱚᱣᱟᱹᱧ ᱢᱟ ᱛᱟᱵᱚ, ᱦᱮᱸ ᱪᱮ? ᱱᱚᱣᱟ ᱫᱟᱹᱲᱤᱭᱟᱹ ᱧᱮᱞ ᱠᱟᱛᱮ᱾ ᱡᱟᱦᱳ, ᱴᱷᱤᱠ ᱜᱮᱭᱟ, ᱟᱢᱮᱢ ᱠᱩᱥᱤᱭᱟᱜ ᱠᱟᱱᱟ ᱛᱚ? ᱦᱮᱸ, ᱵᱟᱠᱷᱟᱱ ᱤᱧ ᱦᱚᱭᱚ ᱥᱟᱯᱷᱟ ᱠᱟᱜᱼᱟ᱾ ᱵᱟᱝᱟ, ᱠᱚᱲᱟ ᱫᱚ ᱚᱱᱮ ᱵᱟᱠᱚ ᱢᱮᱱᱟ, ᱠᱩᱲᱤ ᱫᱚ ᱥᱟᱹᱲᱤ ᱠᱟᱛᱮ ᱥᱚᱵᱷᱟ ᱠᱚ ᱧᱮᱞᱚᱜᱼᱟ᱾ ᱟᱪᱪᱷᱟ, ᱟᱪᱪᱷᱟ᱾ ᱟᱨ ᱠᱚᱲᱟ ᱫᱚ ᱢᱟᱱᱮ ᱫᱟᱹᱲᱤᱭᱟᱹ ᱛᱟᱦᱮᱱ ᱮᱱᱟᱝ ᱟᱹᱰᱤ ᱪᱮᱦᱨᱟ᱾ ᱟᱹᱰᱤ ᱪᱮᱦᱨᱟ ᱠᱚ ᱧᱮᱞᱚᱜᱼᱟ᱾ ᱡᱟᱦᱳ, ᱟᱹᱰᱤ ᱱᱟᱯᱟᱭ ᱠᱟᱛᱷᱟ ᱜᱮ ᱨᱚᱲ ᱠᱮᱫᱼᱟ᱾ ᱴᱷᱤᱠ ᱜᱮᱭᱟ, ᱟᱹᱰᱤ ᱟᱭᱢᱟ ᱥᱟᱨᱦᱟᱣ ᱞᱤᱧ ᱪᱟᱞᱟᱜ ᱠᱟᱱᱟ᱾ ᱛᱚ ᱴᱷᱤᱠ ᱜᱮᱭᱟ ᱱᱟᱦᱟᱜ, ᱱᱚᱜᱼᱚᱭ ᱚᱲᱟᱜ ᱠᱤᱱ ᱥᱮᱱᱚᱜ ᱠᱟᱱᱟ, ᱱᱤᱡᱮᱨᱟᱜ ᱟᱹᱛᱩ ᱚᱲᱟᱜ᱾ ᱟᱨ ᱴᱷᱤᱠ ᱜᱮᱭᱟ, ᱛᱚᱵᱮ ᱡᱟᱹᱥᱛᱤ ᱵᱟᱵᱚ ᱜᱟᱞᱚᱪᱟ᱾ ᱟᱨ ᱱᱩᱠᱤᱱ ᱦᱚᱸ ᱟᱹᱰᱤ ᱦᱚᱨᱚᱵᱚᱨᱚ ᱱᱟᱦᱟᱜ ᱢᱮᱱᱟᱜ ᱠᱤᱱᱟ᱾ ᱟᱨ ᱪᱮᱫ ᱠᱚᱢ ᱞᱟᱹᱭ ᱧᱚᱜᱟ ᱫᱤᱥᱚᱢ ᱦᱚᱲ ᱠᱚ? ᱟᱨ ᱪᱮᱫ ᱤᱧ ᱞᱟᱹᱭᱟ? ᱪᱮᱫ ᱞᱮᱠᱟ ᱱᱤᱭᱟᱹ ᱫᱷᱟᱣ ᱱᱚᱣᱟ 2026 ᱨᱮ ᱪᱮᱫ ᱞᱮᱠᱟ, ᱚᱠᱟ ᱡᱟᱛᱨᱟ ᱠᱚᱨᱮᱢ ᱛᱟᱦᱮᱸᱭᱟ, ᱪᱮᱫ ᱠᱚ ᱱᱤᱭᱩ ᱴᱨᱮᱱᱰᱤᱝ ᱨᱮ ᱪᱮᱫ ᱠᱚ ᱢᱮᱱᱟᱜᱼᱟ, ᱪᱮᱫ ᱠᱚᱢ ᱥᱩᱴᱤᱝ ᱟᱠᱟᱫᱼᱟ, ᱟᱨ ᱵᱟᱠᱷᱟᱱ ᱚᱱᱠᱟᱱᱟᱜ ᱪᱮᱫ ᱠᱚ ᱟᱨᱦᱚᱸ ᱥᱟᱯᱲᱟᱣ ᱢᱮᱱᱟᱜᱼᱟ, ᱠᱟᱹᱡ ᱞᱟᱹᱭ ᱧᱚᱜ ᱢᱮ᱾ ᱱᱟᱦᱟᱜ ᱥᱟᱯᱲᱟᱣ ᱫᱚ ᱱᱟᱦᱟᱜ ᱵᱚᱱ ᱥᱟᱯᱲᱟᱣᱟ, ᱟᱫᱚ ᱟᱹᱣᱨᱤᱭᱟᱜ ᱵᱚᱱᱟ, ᱢᱟᱱᱮ ᱢᱮᱱᱟᱜ ᱜᱮᱭᱟ ᱱᱟᱦᱟᱜ, ᱟᱫᱚ ᱦᱩᱭᱩᱜ ᱠᱷᱟᱱ ᱜᱮ ᱱᱟᱜ ᱵᱚᱱ ᱞᱟᱹᱭᱟ᱾ ᱟᱪᱪᱷᱟ, ᱟᱪᱪᱷᱟ᱾ ᱟᱹᱣᱨᱤ ᱨᱮᱫᱚ ᱵᱟᱵᱚᱱ ᱞᱟᱹᱭᱟ᱾ ᱟᱹᱣᱨᱤ ᱨᱮ ᱵᱟᱵᱚᱱ ᱞᱟᱹᱭᱟ, ᱟᱪᱪᱷᱟ᱾ ᱛᱚ ᱴᱷᱤᱠ ᱜᱮᱭᱟ ᱱᱟᱦᱟᱜ, ᱢᱟ ᱛᱟᱺᱜᱤ ᱛᱟᱲᱟᱜ ᱨᱮ ᱛᱟᱦᱮᱸ ᱠᱚᱜ ᱢᱟ, ᱟᱨ ᱱᱚᱝᱠᱟ ᱜᱮ ᱛᱟᱵᱚ ᱥᱟᱯᱳᱨᱴᱤᱝ ᱠᱚ ᱮᱢᱟ ᱠᱤᱱ ᱢᱟ, ᱟᱹᱠᱤᱱ ᱦᱚᱸ ᱯᱩᱨᱟᱹ ᱫᱩᱞᱟᱹᱲ ᱡᱟᱦᱟᱸ ᱞᱮᱠᱟ ᱯᱮ ᱪᱟᱞ ᱟᱠᱟᱫ ᱠᱤᱱᱟ, ᱚᱱᱠᱟ ᱜᱮ ᱪᱟᱞ ᱟᱹᱠᱤᱱ ᱢᱟ᱾ ᱟᱨ ᱱᱚᱝᱠᱟ ᱜᱮ ᱱᱟᱦᱟᱜ ᱱᱩᱠᱤᱱ ᱫᱚ ᱟᱵᱚ ᱥᱟᱶ ᱦᱮᱥᱮᱡ ᱥᱮᱠᱨᱮᱡ ᱨᱚᱲ ᱞᱟᱸᱫᱟ ᱨᱮᱜᱮ ᱱᱟᱦᱟᱜ ᱢᱮᱱᱟᱜ ᱟᱠᱟᱫ ᱠᱤᱱᱟ ᱵᱟᱝ ᱪᱮ? ᱟᱨ ᱧᱮᱞ ᱟᱠᱟᱫ ᱠᱤᱱ ᱜᱮᱭᱟ ᱯᱮ, ᱟᱨ ᱡᱟᱦᱟᱸᱭ ᱠᱚ ᱱᱟᱦᱟᱜ ᱵᱟᱵᱚᱱ ᱧᱮᱞ ᱟᱠᱟᱫ ᱠᱤᱱ ᱠᱷᱟᱱ, ᱱᱚᱰᱮ ᱟᱹᱞᱤᱧ ᱥᱟᱢᱱᱟ ᱥᱟᱢᱱᱤ ᱢᱮᱱᱟᱜ ᱞᱤᱧᱟ ᱛᱟᱵᱚ ᱥᱩᱨ ᱥᱩᱯᱩᱨ, ᱟᱹᱞᱤᱧᱟᱜ ᱵᱞᱚᱜ ᱢᱟᱫᱽᱫᱷᱚᱢ ᱠᱷᱚᱱ ᱦᱚᱸᱯᱮ ᱧᱮᱞ ᱫᱟᱲᱮᱭᱟᱭ ᱠᱟᱱ ᱜᱮᱭᱟ᱾ ᱟᱨ ᱵᱟᱫ ᱵᱟᱹᱠᱤ ᱯᱨᱳᱜᱨᱟᱢ ᱠᱚᱨᱮ ᱢᱟᱯᱮ ᱧᱮᱞ ᱟᱠᱟᱫᱮ ᱜᱮᱭᱟ ᱛᱟᱵᱚ, ᱦᱮᱸ ᱪᱮ? ᱚᱱᱟ ᱠᱚᱨᱮ ᱢᱟ ᱠᱟᱹᱡ ᱢᱚᱦᱚᱞ ᱟᱞᱟᱜᱽ ᱜᱮ ᱛᱟᱦᱮᱱᱟ ᱵᱟᱪᱮ, ᱦᱮᱸ? ᱟᱪᱪᱷᱟ, ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ ᱢᱟ, ᱦᱮᱸ ᱪᱮ? ᱢᱟ ᱛᱚᱵᱮ ᱤᱱᱠᱟᱹ ᱫᱷᱟᱨᱟ ᱜᱮ᱾ ᱢᱟ ᱛᱚᱵᱮ, ᱤᱧ ᱯᱟᱦᱴᱟ ᱥᱮᱫ ᱠᱷᱚᱱ ᱡᱚᱦᱟᱨ᱾ ᱢᱩᱪᱟᱹᱫ ᱠᱟᱱᱟ᱾